ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱭᱥᱣᱟ West Bengal Branch, North Bengal Zonal Annual Conference ᱩᱛᱛᱚᱨ ᱫᱤᱱᱟᱡᱽᱯᱩᱨ ᱨᱮᱭᱟᱜ ᱨᱟᱭᱜᱚᱸᱡᱽ ᱤᱭᱩᱱᱤᱵᱷᱟᱨᱥᱤᱴᱤ ᱨᱮ ᱦᱩᱭᱮᱱᱟ᱾ ᱚᱱᱟ ᱧᱩᱛᱩᱢ ᱫᱚ ᱦᱩᱭᱩᱜ ᱠᱟᱱᱟ ᱠᱚᱭᱚᱜ ᱨᱩᱣᱟᱹᱲ᱾ ᱚᱱᱚᱞᱤᱭᱟᱹ ᱫᱚ ᱤᱧ ᱵᱟᱫᱷᱩ ᱦᱟᱸᱥᱫᱟ ᱜᱮ᱾ ᱡᱟᱱᱟᱢ ᱜᱚᱜᱚᱣᱟᱜ ᱠᱩᱠᱷᱤ ᱠᱷᱚᱱᱮᱢ ᱦᱚᱥᱚᱨ ᱩᱰᱩᱠ ᱞᱮᱱᱟ ᱫᱷᱟᱹᱨᱛᱤ ᱯᱩᱨᱤ ᱨᱮ᱾ ᱟᱢᱟᱜ ᱨᱟᱜ ᱨᱮᱱᱟᱜ ᱟᱲᱟᱝ ᱛᱮ ᱡᱟᱱᱟᱢ ᱜᱚᱜᱚᱣᱟᱜ ᱢᱚᱱᱮ ᱡᱤᱣᱤ ᱫᱚ ᱯᱮᱨᱮᱡ ᱞᱮᱱᱟ ᱨᱟᱹᱥᱠᱟᱹ ᱛᱮ᱾ ᱥᱮᱨᱣᱟ ᱫᱮᱭᱟᱭ ᱡᱟᱱᱟᱢ ᱜᱚᱜᱚ ᱢᱟᱭᱟ ᱢᱳᱦᱤᱱᱤᱣᱟᱱ ᱵᱚᱸᱜᱟ ᱟᱲᱟᱣᱟᱱ ᱵᱚᱸᱜᱟ ᱟᱲᱟᱣᱟ ᱥᱟᱱᱛᱟᱲ ᱨᱚᱲ᱾ ᱤᱱᱟᱹᱛᱮ ᱡᱟᱱᱟᱢ ᱟᱲᱟᱝ ᱛᱮ ᱵᱤᱴᱤ ᱨᱚᱲ ᱢᱮ, ᱟᱨ ᱡᱟᱱᱟᱢ ᱟᱲᱟᱝ ᱛᱮ ᱵᱤᱴᱤ ᱨᱚᱲ ᱫᱚ᱾ ᱱᱚᱣᱟ ᱦᱮᱞᱢᱮᱞ ᱨᱮᱜᱮ ᱚᱱᱚᱞᱤᱭᱟᱹ ᱵᱷᱳᱡᱽᱨᱟᱭ ᱦᱮᱢᱵᱨᱚᱢ ᱞᱟᱭᱤᱯᱷ ᱴᱟᱭᱤᱢ ᱮᱪᱤᱵᱷᱢᱮᱱᱴ ᱮᱣᱟᱨᱰ ᱜᱟᱶᱛᱟ ᱯᱟᱦᱴᱟ ᱠᱷᱚᱱ ᱠᱚ ᱪᱟᱞ ᱟᱫᱮᱭᱟ᱾ ᱨᱟᱭᱜᱚᱸᱡᱽ ᱤᱭᱩᱱᱤᱵᱷᱟᱨᱥᱤᱴᱤ ᱨᱮ ᱥᱟᱱᱛᱟᱲᱤ ᱰᱤᱯᱟᱨᱴᱢᱮᱱᱴ ᱪᱟᱹᱞᱩ ᱞᱟᱹᱜᱤᱫ ᱫᱟᱹᱵᱤ ᱥᱚᱱᱚᱛ ᱦᱚᱸ ᱪᱟᱞ ᱮᱱᱟ᱾ ᱵᱷᱟᱫᱚᱨ ᱵᱚᱸᱜᱟ ᱨᱮ ᱵᱟᱹᱨᱰᱩ ᱦᱚᱭ ᱥᱟᱶᱛᱮ ᱫᱟᱜ ᱡᱟᱹᱲᱤ, ᱨᱮᱸᱜᱮᱡ ᱱᱟᱪᱟᱨ ᱪᱟᱹᱥᱤᱵᱟᱹᱥᱤ ᱦᱚᱲ ᱠᱚᱣᱟᱜ ᱠᱷᱮᱛ ᱟᱲᱮ ᱵᱟᱲᱜᱮ ᱫᱟᱨᱮᱭ ᱯᱟᱹᱴᱩᱵ ᱠᱮᱫᱟ᱾ ᱚᱱᱟ ᱥᱟᱶ ᱥᱟᱶᱛᱮ ᱚᱲᱟᱜ ᱫᱩᱣᱟᱹᱨ ᱦᱚᱸᱭ ᱨᱟᱹᱯᱩᱫ ᱠᱮᱫᱟ᱾ ᱱᱚᱝᱠᱟ ᱜᱮ ᱪᱤᱛᱟᱹᱨ ᱧᱮᱞ ᱮᱱᱟ ᱵᱟᱸᱠᱩᱲᱟ ᱡᱮᱞᱟ ᱨᱮᱭᱟᱜ ᱥᱟᱨᱮᱝᱜᱟ ᱥᱩᱠᱟᱰᱟᱞᱤ ᱨᱮ᱾ ᱤᱭᱟᱹ ᱵᱟᱹᱵᱩ, ᱚᱸᱰᱮ ᱜᱮ ᱠᱤᱢᱤᱱᱤᱧ ᱟᱨ ᱦᱚᱯᱚᱱᱤᱧ ᱠᱤᱱ ᱫᱩᱲᱩᱵ ᱞᱮᱱᱟ, ᱟᱨ ᱩᱱᱤ ᱵᱟᱹᱵᱩᱭ ᱫᱩᱲᱩᱵ ᱞᱮᱱᱟ᱾ ᱟᱫᱚ ᱩᱱᱠᱩ ᱡᱚᱛᱚ ᱠᱚ ᱛᱮᱱ ᱮᱱᱟ ᱵᱟᱵᱟ᱾ ᱩᱱᱠᱩ ᱜᱤᱫᱽᱨᱟᱹ ᱠᱚ, ᱟᱛᱳ ᱠᱚᱨᱮᱱ ᱦᱚᱲ, ᱵᱟᱹᱦᱩ ᱫᱚᱭ ᱦᱚᱦᱚᱣᱟᱫ ᱠᱚᱣᱟ, ᱢᱟᱨᱟᱝ ᱵᱟᱹᱦᱩ ᱫᱚ ᱦᱚᱦᱚᱣᱟᱫ ᱠᱟᱛᱮ ᱠᱚ ᱩᱰᱩᱠ ᱠᱮᱫ ᱠᱚᱣᱟ᱾ ᱩᱰᱩᱠ ᱠᱟᱛᱮ ᱟᱫᱚ ᱱᱚᱜᱼᱚᱭ ᱢᱟᱨᱟᱝ ᱵᱟᱹᱵᱩ ᱫᱚ ᱫᱚᱢᱮ ᱜᱮ ᱤᱧᱤᱡ ᱫᱚᱭ ᱵᱟᱡᱟᱣ ᱟᱠᱟᱱ ᱛᱤᱧᱟᱹᱭ, ᱫᱚᱢᱮ ᱜᱮ ᱜᱷᱟᱹᱞ ᱟᱠᱟᱱᱟᱭ᱾ ᱛᱟᱦᱞᱮ ᱱᱤᱛᱚᱜ ᱪᱮᱫ ᱤᱧ ᱪᱤᱠᱟᱹᱭᱟ? ᱦᱟᱹᱭ ᱯᱷᱟᱹᱭ ᱰᱟᱠᱛᱟᱨ ᱚᱲᱟᱜ ᱠᱚ ᱤᱫᱤ ᱠᱮᱫᱟ᱾ ᱟᱛᱳ ᱨᱮᱱ ᱦᱚᱲ ᱠᱚ ᱦᱮᱡ ᱡᱟᱣᱨᱟᱭᱮᱱᱟ, ᱡᱷᱚᱛᱚ ᱠᱚ ᱡᱟᱣᱨᱟᱭᱮᱱ ᱛᱮᱠᱚ ᱦᱟᱹᱭ ᱯᱷᱟᱹᱭ ᱠᱚ ᱢᱮᱱ ᱠᱮᱫᱟ, ᱚᱠᱚᱭ ᱦᱚᱸ ᱵᱟᱵᱚᱱ ᱠᱷᱚᱵᱚᱨ ᱟᱠᱟᱫ, ᱪᱚᱞᱚ ᱵᱚᱱ ᱤᱫᱤ ᱠᱚᱣᱟ᱾ ᱟᱛᱳ ᱦᱚᱲ ᱠᱚ ᱢᱮᱱ ᱠᱮᱫᱟ, ᱪᱚᱞᱚ ᱵᱚᱱ ᱤᱫᱤ ᱠᱚᱣᱟ᱾ ᱟᱫᱚ ᱠᱚ ᱤᱫᱤ ᱠᱮᱫ ᱠᱚᱣᱟ ᱦᱟᱹᱭ ᱯᱷᱟᱹᱭ ᱛᱟᱲᱟᱛᱟᱲᱤ ᱵᱟᱵᱟ᱾ ᱦᱮᱸ, ᱵᱟᱡᱟᱣ ᱫᱚᱠᱚ ᱵᱟᱡᱟᱣ ᱟᱠᱟᱱ ᱜᱮᱭᱟ, ᱫᱚᱢᱮ ᱠᱚ ᱵᱟᱡᱟᱣ ᱟᱠᱟᱱ ᱛᱤᱧᱟ, ᱵᱟᱝ ᱫᱚ ᱵᱟᱝ᱾ ᱦᱮᱸ, ᱵᱟᱹᱵᱩ ᱫᱚ ᱮᱠᱫᱚᱢ ᱜᱩᱡᱩᱜ ᱞᱮᱠᱟ ᱜᱮ᱾ ᱛᱟᱦᱞᱮ ᱯᱮ ᱦᱚᱲ ᱠᱚ ᱛᱟᱦᱮᱸ ᱠᱟᱱᱟ ᱱᱚᱰᱮ? ᱯᱮ ᱦᱚᱲ ᱠᱚ ᱛᱟᱦᱮᱸ ᱞᱮᱱᱟ᱾ ᱢᱤᱫᱴᱮᱱ ᱫᱚ ᱪᱮᱫ ᱛᱟᱭ ᱧᱩᱛᱩᱢ ᱵᱟᱹᱦᱩ, ᱤᱧ ᱫᱚ ᱦᱤᱲᱤᱧ ᱟᱠᱟᱫ ᱛᱤᱧ ᱧᱩᱛᱩᱢ᱾ ᱚ, ᱢᱚᱝᱜᱚᱞ ᱥᱚᱨᱮᱱ ᱟᱨ ᱤᱭᱟᱹ ᱨᱩᱵᱤᱭᱟᱹ ᱢᱩᱨᱢᱩ ᱟᱨ ᱟᱨᱚᱛᱤ ᱢᱩᱨᱢᱩ᱾ ᱱᱩᱠᱩ ᱯᱮ ᱦᱚᱲ᱾ ᱮᱴᱟᱜ ᱠᱳᱱᱳ ᱜᱤᱫᱽᱨᱟᱹ ᱯᱤᱫᱽᱨᱟᱹ ᱵᱟᱠᱚ ᱛᱟᱦᱮᱸ ᱠᱟᱱᱟ? ᱜᱤᱫᱽᱨᱟᱹ ᱯᱤᱫᱽᱨᱟᱹ ᱫᱚ ᱵᱟᱠᱚ ᱛᱟᱦᱮᱸ ᱞᱮᱱᱟ, ᱚᱲᱟᱜ ᱨᱮᱠᱚ ᱛᱟᱦᱮᱸ ᱞᱮᱱᱟ ᱜᱤᱫᱽᱨᱟᱹ ᱫᱚ᱾ ᱚᱲᱟᱜ ᱨᱮ ᱩᱱᱠᱩ ᱜᱤᱫᱽᱨᱟᱹ ᱠᱚ ᱞᱟᱹᱭ ᱮᱫᱟ, "ᱮ ᱭᱩ ᱫᱮᱞᱟ ᱡᱚᱜᱽ ᱢᱮ᱾" ᱟᱫᱚ ᱵᱟᱦᱧᱟᱨ ᱛᱮ ᱦᱮᱡ ᱮᱱ ᱠᱷᱟᱱ ᱜᱚᱞᱯᱷᱚ ᱠᱚ ᱪᱷᱩᱲᱭᱟᱹᱣ ᱠᱮᱫ ᱠᱷᱟᱱ ᱟᱫᱚ ᱠᱚ ᱜᱚᱞᱯᱷᱚᱭᱮᱫ ᱛᱟᱦᱮᱸᱫ᱾ ᱟᱫᱚ ᱮᱱᱮ ᱜᱚᱞᱯᱷᱚ ᱠᱟᱛᱮ ᱜᱮ ᱩᱱᱤ ᱞᱟᱹᱭᱫᱟᱭ, "ᱪᱚᱞᱚ ᱞᱟᱝ ᱫᱟᱜ ᱥᱮᱫ ᱡᱚᱝ ᱞᱟᱝ ᱪᱟᱞᱟᱜᱼᱟ᱾" ᱮᱸᱰᱮ ᱪᱚᱴᱟ ᱠᱤᱱ ᱫᱷᱚᱨᱟᱣ ᱮᱫᱟ ᱟᱨ ᱠᱤᱱ ᱪᱟᱞᱟᱜ ᱠᱟᱱ ᱛᱟᱦᱮᱸᱫ᱾ ᱮᱱ ᱨᱮᱜᱮ ᱠᱟᱸᱛ ᱞᱟᱸᱫᱩᱲᱟᱜ ᱠᱤᱱᱟ 5ᱴᱟ ᱥᱚᱢᱚᱭ᱾ ᱟᱪᱪᱷᱟ᱾ 5ᱴᱟ ᱥᱚᱢᱚᱭ ᱞᱟᱸᱫᱩᱲᱟᱜ ᱠᱤᱱᱟ᱾ ᱟᱢᱨᱮᱱ ᱜᱮ ᱦᱚᱯᱚᱱ ᱠᱤᱱ? ᱦᱮᱸ, ᱤᱧ ᱨᱮᱱ ᱦᱚᱯᱚᱱ ᱠᱤᱱ᱾ ᱟᱪᱪᱷᱟ, ᱟᱫᱚ ᱚᱱᱠᱟ ᱠᱳᱱᱳ ᱥᱤᱢ ᱢᱮᱨᱚᱢ ᱱᱚᱰᱮ ᱵᱟᱠᱚ ᱛᱟᱦᱮᱸ ᱠᱟᱱᱟ ᱠᱚ? ᱦᱮᱸ, ᱥᱤᱢ ᱢᱮᱨᱚᱢ ᱫᱚ ᱵᱟᱠᱚ ᱛᱟᱦᱮᱸ ᱠᱟᱱᱟ᱾ ᱰᱟᱝᱨᱤ ᱠᱚ ᱛᱟᱦᱮᱱ ᱛᱟᱦᱮᱸᱫ, ᱛᱮᱦᱮᱧ ᱫᱚ ᱰᱟᱝᱨᱟ ᱵᱟᱭ ᱛᱚᱞ ᱞᱮᱫ ᱠᱚᱣᱟ ᱚᱸᱰᱮ, ᱦᱟᱱᱛᱮ ᱨᱮᱜᱮ ᱩᱰᱩᱠ ᱠᱮᱫ ᱠᱚᱣᱟ ᱯᱷᱟᱸᱠᱟ ᱨᱮ᱾ ᱟᱫᱚ ᱮᱢᱱᱤ ᱡᱮᱱᱚ ᱯᱨᱚᱥᱟᱥᱚᱱ, ᱯᱨᱚᱫᱷᱟᱱ ᱢᱚᱫᱷᱟᱱ, ᱢᱟᱱᱮ ᱯᱚᱧᱪᱟᱭᱮᱛ ᱥᱮ ᱵᱟᱲᱟᱭ ᱦᱚᱪᱚ ᱠᱚᱣᱟ ᱯᱮ ᱥᱮ ᱵᱟᱝ, ᱢᱮᱢᱵᱟᱨ ᱴᱮᱢᱵᱟᱨ ᱠᱚ? ᱵᱟᱝᱞᱮ ᱞᱟᱹᱭ ᱠᱟᱜ ᱠᱚᱣᱟ᱾ ᱟᱹᱴᱩ ᱯᱟᱹᱴᱩ ᱩᱱᱠᱩ ᱱᱤᱭᱮ ᱜᱮ ᱦᱚᱨᱚᱵᱚᱨᱚ, ᱫᱚᱢᱮ ᱠᱤᱱ ᱜᱳᱞ ᱮᱫᱟ, ᱛᱟᱦᱚᱞᱮ ᱪᱤᱠᱟᱹᱭᱟᱢ? ᱡᱟᱦᱟᱸᱭ ᱟᱛᱳ ᱠᱚᱨᱮ ᱡᱟᱦᱟᱸᱭ ᱢᱮᱢᱵᱟᱨ ᱥᱮ ᱯᱚᱧᱪᱟᱭᱮᱛ ᱯᱨᱚᱫᱷᱟᱱ, ᱱᱩᱠᱩ ᱦᱮᱡ ᱠᱟᱛᱮ ᱠᱷᱚᱵᱚᱨ ᱠᱚ ᱦᱟᱛᱟᱣ ᱠᱟᱫᱟ? ᱟᱞᱮ ᱜᱮᱞᱮ ᱦᱩᱨᱩᱞ ᱜᱩᱨᱩᱞᱚᱜ ᱠᱟᱱᱟ ᱵᱟᱵᱟ, ᱤᱧ ᱫᱚ ᱡᱟᱸᱜᱟ ᱨᱮᱱᱟᱜ ᱴᱷᱤᱠ ᱢᱟᱱᱮ ᱵᱟᱹᱱᱩᱜ ᱛᱤᱧᱟ᱾ ᱱᱤᱭᱟᱹ ᱦᱟᱹᱵᱤᱡ ᱛᱮ ᱵᱟᱝᱯᱮ ᱵᱟᱲᱟᱭ ᱦᱚᱪᱚ ᱠᱟᱜ ᱠᱚᱣᱟ? ᱦᱮᱸ, ᱵᱟᱝᱞᱮ ᱞᱟᱹᱭ ᱠᱟᱜ ᱠᱚᱣᱟ᱾ ᱟᱪᱪᱷᱟ, ᱟᱪᱪᱷᱟ᱾ ᱦᱮᱸ᱾ ᱟᱢᱟᱜ ᱧᱩᱛᱩᱢ? ᱥᱚᱞᱢᱟ ᱢᱩᱨᱢᱩ᱾ ᱥᱚᱞᱢᱟ ᱢᱩᱨᱢᱩ᱾ ᱦᱮᱸ᱾ ᱟᱪᱪᱷᱟ, ᱱᱟᱯᱟᱭ ᱜᱮ᱾ ᱦᱮᱸ᱾ ᱚᱲᱟᱜ ᱨᱮ ᱡᱟᱫᱩᱨᱠᱚᱱᱟ ᱥᱟᱭᱤᱰ ᱨᱮ? ᱚᱲᱟᱜ ᱫᱚ ᱚᱱᱛᱮ᱾ ᱦᱮᱸ᱾ ᱛᱟᱦᱚᱞᱮ ᱮᱠᱷᱚᱱ ᱫᱚ ᱱᱤᱛᱚᱜ ᱫᱚᱢ ᱴᱷᱤᱠ ᱜᱮᱭᱟ ᱛᱚ? ᱱᱤᱛᱚᱜ ᱫᱚ ᱢᱚᱴᱟᱢᱩᱴᱤ᱾ ᱟᱪᱪᱷᱟ, ᱟᱪᱪᱷᱟ᱾ ᱤᱧ ᱫᱚ ᱥᱮᱛᱟᱜ ᱵᱮᱲᱟ ᱵᱮᱨᱮᱫ ᱠᱟᱛᱮ ᱪᱟᱞᱟᱜ ᱠᱟᱱ ᱛᱟᱦᱮᱸᱫ ᱜᱟᱰᱟ ᱥᱮᱫ᱾ ᱜᱟᱰᱟ ᱥᱮᱫ ᱤᱧ ᱪᱟᱞᱟᱜ ᱠᱟᱱ ᱠᱷᱟᱱ ᱫᱚ ᱪᱟᱹᱞᱤ ᱨᱮ ᱜᱷᱟᱹᱲᱤᱡ ᱫᱩᱲᱩᱵ ᱞᱮᱱᱟ, ᱛᱟᱦᱞᱮ ᱦᱚᱦᱚᱣᱟᱹᱧ ᱠᱟᱱᱟ, ᱛᱚ ᱟᱢᱡᱷᱟᱹᱨᱤ ᱞᱤᱧ ᱪᱟᱞᱟᱜᱼᱟ ᱠᱤ ᱜᱟᱹᱭ ᱠᱚ ᱫᱩᱦᱟᱹᱣ ᱞᱟᱹᱜᱤᱫ᱾ ᱟᱫᱚ ᱦᱚᱦᱚᱣᱟᱹᱧ, ᱦᱚᱭ ᱫᱟᱜ ᱮᱫᱟᱭ ᱠᱷᱩᱵ ᱡᱳᱨ ᱜᱮ᱾ ᱟᱫᱚ ᱛᱟᱦᱞᱮ ᱚᱱᱟ ᱠᱟᱸᱛ ᱡᱮ, ᱚᱱᱟ ᱫᱚ ᱮᱴᱟᱜ ᱦᱚᱲᱟᱜ ᱠᱟᱸᱛ, ᱟᱭᱟᱜ ᱢᱤᱫᱴᱮᱱ ᱚᱱᱟ ᱪᱟᱹᱞᱤ ᱟᱛᱟᱝ ᱠᱟᱫᱟ, ᱢᱟᱱᱮ ᱴᱤᱱ ᱫᱤᱭᱮ ᱪᱟᱹᱞᱤ, ᱰᱟᱠᱛᱟᱨ ᱫᱤᱭᱮ ᱚᱱᱛᱮ ᱫᱚᱞᱮ ᱫᱮᱭᱟ ᱟᱠᱟᱫᱟ᱾ ᱛᱟᱦᱞᱮ ᱵᱮᱨᱮᱫ ᱦᱚᱸ ᱠᱟᱹᱭ ᱦᱩᱭᱩᱜ ᱠᱟᱱᱟ, ᱚᱱᱟ ᱠᱟᱸᱛ ᱛᱟᱲᱟᱢ᱾ ᱚᱸᱰᱮ ᱫᱚ ᱛᱤᱱ ᱦᱚᱲ ᱯᱮ ᱛᱟᱦᱮᱸ ᱠᱟᱱᱟ ᱚᱸᱰᱮ ᱫᱚ? ᱯᱮ ᱦᱚᱲ᱾ ᱟᱨ ᱯᱮ ᱦᱚᱲ ᱜᱮ ᱦᱟᱥᱯᱟᱛᱟᱞ ᱨᱮ ᱵᱷᱚᱨᱛᱤ ᱯᱮ ᱦᱮᱡ ᱟᱠᱟᱱᱟ? ᱦᱮᱸ, ᱦᱮᱸ, ᱯᱮ ᱦᱚᱲ᱾ ᱛᱤᱱᱟᱹᱜ ᱴᱟ ᱵᱟᱡᱟᱣ ᱟᱠᱟᱱᱟ? ᱵᱟᱡᱟᱣ ᱢᱟᱱᱮ ᱰᱟᱸᱰᱟᱧ ᱵᱟᱡᱟᱣ ᱠᱟᱱᱟ, ᱞᱮᱸᱜᱟ ᱡᱟᱸᱜᱟ ᱛᱮᱱ ᱞᱮᱱ ᱛᱤᱧᱟᱹ᱾ ᱟᱪᱪᱷᱟ, ᱟᱪᱪᱷᱟ, ᱟᱪᱪᱷᱟ᱾ ᱟᱨ ᱰᱟᱸᱰᱟ ᱛᱮᱱ ᱞᱮᱱ ᱛᱤᱧᱟᱹ ᱦᱟᱥᱟ ᱛᱮ᱾ ᱦᱮᱸ, ᱚᱨ ᱛᱩᱫ ᱠᱟᱫᱤᱧᱟ᱾ ᱦᱮᱸ᱾ ᱱᱤᱛᱚᱜ ᱪᱮᱫ ᱞᱮᱠᱟ ᱦᱮᱱᱟᱢᱟ? ᱱᱤᱛᱚᱜ ᱱᱚᱜᱼᱚᱭ ᱡᱟᱸᱜᱟ ᱯᱷᱩᱞᱟᱹᱜ ᱠᱟᱱ ᱛᱤᱧᱟᱹ ᱞᱮᱸᱜᱟ ᱠᱟᱴᱟ᱾ ᱟᱢᱟᱜ ᱧᱩᱛᱩᱢ ᱫᱚ? ᱢᱚᱝᱜᱚᱞ ᱥᱚᱨᱮᱱ᱾ ᱟᱹᱛᱩ ᱫᱚ ᱚᱠᱟᱨᱮ? ᱵᱷᱟᱜᱽᱱᱟᱰᱟᱹᱞᱤ? ᱵᱷᱟᱜᱽᱱᱟᱰᱟᱹᱞᱤ᱾ ᱟᱪᱪᱷᱟ, ᱟᱪᱪᱷᱟ᱾ ᱵᱤᱨ ᱵᱩᱨᱩ ᱨᱮᱭᱟᱜ ᱟᱹᱭᱫᱟᱹᱨ ᱞᱟᱹᱭᱛᱮ ᱡᱟᱦᱟᱸ ᱟᱸᱫᱳᱲ ᱡᱟᱹᱨᱤ ᱟᱠᱟᱱᱟ ᱵᱚᱱᱟᱫᱷᱤᱠᱟᱨ ᱳ ᱯᱨᱚᱠᱨᱤᱛᱤ ᱵᱟᱪᱟᱣ ᱟᱹᱫᱤᱵᱟᱹᱥᱤ ᱢᱚᱦᱟᱥᱚᱵᱷᱟ ᱯᱟᱦᱴᱟ ᱠᱷᱚᱱ, ᱚᱱᱟ ᱨᱮᱭᱟᱜ ᱨᱤᱵᱷᱤᱭᱩ ᱢᱤᱴᱤᱝ ᱦᱩᱭᱮᱱᱟ ᱵᱟᱸᱠᱩᱲᱟ ᱡᱮᱞᱟ ᱨᱮᱭᱟᱜ ᱠᱷᱟᱛᱲᱟ ᱨᱮ᱾ আমাদের বিশ্ব আদিবাসী দিবস 9 তারিখ, 9 তারিখ থেকে স্বাধীনতা দিবস পর্যন্ত, 15ই আগস্ট পর্যন্ত আমাদের বনাধিকার বাঁচাও, প্রকৃতি বাঁচাও মহাসভার থেকে অন্তত 9 9 থেকে 12টা জেলার মধ্যে আমাদের পদযাত্রা করার একটা আয়োজন চলেছিল। তো সুতরাং সেই পদযাত্রাটা বৃষ্টিবিঘ্নিত অবস্থায় কোথাও ভালো হয়েছে, কোথাও একটু সেরকমভাবে হয়েছে। তো কোথায় কোন ডিস্ট্রিক্টে কীরকমভাবে হয়েছে সেগুলোকে একত্রিত করার জন্যই আজকে মূলত আমরা এখানে এসে পৌঁছেছি, এখানে রিভিউ মিটিংয়ের জন্য। তো এই রিভিউ মিটিং সম্পন্ন হলো। রিভিউ মিটিংয়ে আমাদের জেলা থেকে যে সমস্ত রিপোর্ট এসেছে সবগুলোই ইতিবাচক এবং মানুষের সাড়া যেটা আমরা পেয়েছি, সেটা কিন্তু খুবই ইঙ্গিতবাহী। এই আর কি, এখানে রিভিউ মিটিং খুব ভালোভাবেই আমাদের সম্পন্ন হয়েছে। আর তাছাড়া এই মিটিংয়ে আমরা পরবর্তী আন্দোলনকে আমরা পরবর্তী পর্যায়ে কীভাবে নিয়ে যাব, পরবর্তী যে কর্মসূচি, আমরা আজকে এখানে আলাপ আলোচনা করার পরে একটা সিদ্ধান্তে আমরা এসে পৌঁছেছি যে এই যে 2006 সালের ফরেস্ট রাইট অ্যাক্ট, এই যে জল জঙ্গল জমির যে লড়াই, সেটা কিন্তু একদিনের লড়াই নয়, এক মাসের লড়াই নয়, ধারাবাহিকভাবে এটা কিন্তু এই লড়াইটা চলতেই থাকবে, অর্থাৎ প্রবহমান একটা লড়াই। সেটা আমরা সাথীদেরকে বোঝাতে পেরেছি এবং সেই মোতাবেক আমরা সিদ্ধান্ত নিয়ে ফেলেছি যে আমরা হয়তো সেপ্টেম্বর মাস নাগাদ কিছু একটা বড় প্রোগ্রাম করতে চলেছি, জমায়েত করতে চলেছি, কিন্তু তার আগে আমরা প্রতি গ্রামে, যে সমস্ত গ্রামগুলো রয়েছে আমাদের বিভিন্ন জেলাতে, প্রতি গ্রামে গ্রামে গিয়েই আমরা সেই সমস্ত মানুষজনের কাছে পৌঁছাবো। আমরা এই বনাধিকার যে আমাদের অধিকার, 2006 সালের ফরেস্ট রাইট অ্যাক্ট, জল জঙ্গল জমির যে অধিকার, সেগুলো সম্বন্ধে আমরা ওনারাকে জানাবো এবং জানানোর পর ওনারাকে আমরা কাছে পেতে চাইবো এবং তারপরেই আমাদের সেই বড় জমায়েতের কথাটা ভাবা হচ্ছে, এই আর কি। আর আদিবাসী বনবাসের আজ কোনো কমিটি গঠন হলো আপনাদের? হ্যাঁ, কমিটিটা একটা গঠন হয়েছে। কমিটিটা গঠনের যেটা হচ্ছে বনাধিকার বাঁচাও, প্রকৃতি বাঁচাও মহাসভা, সেটা এই সবেমাত্র গঠিত হয়েছে। কারণ আমরা যদি বলি তাহলে বিশ্ব আদিবাসী দিবসের পুণ্য লগ্নে, তার ঠিক দু একদিন আগে আমরা উপলব্ধি করতে পেরেছি যে এই জল জঙ্গল জমির অধিকার প্রশ্নে বিভিন্ন যে সংগঠন আমাদের রয়েছে, বিভিন্ন সংগঠন, সেই সংগঠনগুলো একত্রিত হয়ে আমাদের কাছে না এসে পৌঁছালে, এক ছাতার তলায় না আসতে পারলে, এত বড় ᱨᱮ ᱵᱤᱵᱷᱤᱱᱱᱚ ᱛᱟᱞᱟ ᱛᱮᱜᱮ ᱵᱟᱲᱟᱭ ᱧᱟᱢᱚᱜ ᱠᱟᱱᱟ ᱫᱮᱣᱪᱟ ᱯᱟᱛᱟ ᱨᱮᱱᱟᱜ ᱠᱟᱛᱷᱟ᱾ ᱟᱪᱪᱷᱟ, ᱱᱩᱭ ᱢᱚᱦᱟᱥᱚᱵᱷᱟ ᱫᱮᱣᱪᱟ ᱯᱟᱛᱟ ᱱᱤᱭᱮ ᱪᱮᱫ ᱮ ᱪᱤᱱᱛᱟᱹ ᱵᱷᱟᱵᱽᱱᱟᱭᱟ? ᱮᱠᱮᱵᱟᱨᱮ ᱦᱟᱞᱮ ᱜᱮ ᱢᱚᱦᱟᱥᱚᱵᱷᱟ ᱨᱮᱱᱟᱜ ᱡᱟᱱᱟᱢ᱾ 2000 ᱥᱮᱫ ᱵᱚᱱᱟᱫᱷᱤᱠᱟᱨ ᱟᱭᱤᱱ ᱥᱮ ᱢᱟᱱᱮ ᱟᱹᱫᱤᱵᱟᱹᱥᱤ ᱠᱚᱣᱟᱜ ᱡᱟᱦᱟᱸ ᱠᱚ ᱞᱟᱹᱭᱫᱟ ᱚᱛ ᱦᱟᱥᱟ ᱫᱟᱜ ᱫᱟᱥᱟ, ᱵᱤᱨ ᱵᱩᱨᱩ ᱨᱮᱱᱟᱜ ᱟᱹᱭᱫᱟᱹᱨ ᱡᱟᱦᱟᱸ ᱴᱷᱮᱱ ᱜᱮ ᱠᱷᱚᱨᱵᱚᱜᱼᱟ, ᱡᱟᱦᱟᱸ ᱴᱷᱮᱱ ᱜᱮ ᱚᱱᱟ ᱚᱫᱷᱤᱠᱟᱨ ᱨᱮᱱᱟᱜ ᱠᱟᱛᱷᱟ, ᱵᱟᱫ ᱨᱮᱱᱟᱜ ᱠᱟᱛᱷᱟ, ᱚᱱᱟ ᱪᱤᱱᱛᱟᱹ ᱦᱩᱭᱩᱜᱼᱟ, ᱥᱚᱨᱠᱟᱨᱮ ᱪᱤᱱᱛᱟᱹᱭᱟ, ᱚᱸᱰᱮ ᱜᱮ ᱵᱚᱱᱟᱫᱷᱤᱠᱟᱨ ᱟᱨ ᱯᱨᱚᱠᱨᱤᱛᱤ ᱵᱟᱧᱪᱟᱣ ᱟᱹᱫᱤᱵᱟᱹᱥᱤ ᱢᱚᱦᱟᱥᱚᱵᱷᱟ ᱟᱱᱫᱳᱞᱚᱱ ᱨᱮ ᱟᱬᱜᱚᱱᱟ᱾ ᱱᱚᱣᱟ ᱜᱮ ᱯᱨᱚᱫᱷᱟᱱ ᱩᱫᱽᱫᱮᱥᱥᱚ ᱢᱚᱦᱟᱥᱚᱵᱷᱟ ᱵᱮᱱᱟᱣ ᱟᱠᱟᱱᱟ᱾ ᱥᱮ ᱠᱷᱮᱛᱨᱮ ᱫᱮᱣᱪᱟ ᱯᱟᱪᱟᱢᱤ ᱨᱮ ᱡᱟᱦᱟᱸ ᱜᱷᱚᱴᱚᱱᱟ ᱜᱷᱚᱴᱟᱜ ᱠᱟᱱᱟ ᱱᱤᱛᱚᱜ, ᱚᱸᱰᱮ ᱵᱚᱱ ᱵᱟᱲᱟᱭᱟ ᱦᱟᱡᱟᱨ ᱦᱟᱡᱟᱨ ᱠᱳᱴᱤ ᱴᱟᱠᱟ ᱨᱮᱱᱟᱜ ᱡᱟᱦᱟᱸ ᱠᱟᱹᱢᱤ ᱠᱟᱹᱥᱱᱤ ᱚᱸᱰᱮ ᱮᱦᱚᱵ ᱟᱠᱟᱱᱟ, ᱮᱠᱷᱮᱱ ᱱᱩᱠᱩ ᱟᱹᱫᱤᱵᱟᱹᱥᱤ ᱠᱚ ᱩᱪᱷᱮᱫ ᱠᱟᱱᱟ᱾ ᱟᱪᱪᱷᱟ, ᱩᱱᱟᱹᱜ ᱥᱮᱨᱢᱟ ᱢᱟᱲᱟᱝ ᱠᱷᱚᱱᱟᱜ ᱟᱹᱫᱤᱵᱟᱹᱥᱤ ᱠᱚ ᱩᱪᱷᱮᱫ ᱪᱟᱵᱟ ᱟᱠᱟᱫ ᱠᱚᱣᱟ᱾ ᱛᱚ ᱛᱤᱦᱤᱧ ᱡᱮᱦᱮᱛᱩ 2006 ᱵᱚᱱᱟᱫᱷᱤᱠᱟᱨ ᱟᱭᱤᱱ ᱵᱟᱧᱪᱟᱣ ᱨᱮᱱᱟᱜ ᱞᱟᱹᱲᱦᱟᱹᱭ ᱪᱟᱹᱞᱩᱜ ᱠᱟᱱᱟ, ᱱᱚᱣᱟ ᱢᱚᱦᱟᱥᱚᱵᱷᱟ ᱫᱚ ᱫᱮᱣᱪᱟ ᱯᱟᱪᱟᱢᱤ ᱨᱮᱦᱚᱸ ᱡᱟᱛᱮ ᱟᱹᱫᱤᱵᱟᱹᱥᱤ ᱠᱚᱣᱟᱜ ᱡᱟᱦᱟᱸ ᱡᱚᱞ ᱡᱚᱝᱜᱚᱞ ᱡᱚᱢᱤᱱ ᱵᱟᱧᱪᱟᱣ ᱨᱮᱱᱟᱜ ᱞᱟᱹᱲᱦᱟᱹᱭ ᱚᱸᱰᱮ ᱠᱚ ᱞᱟᱹᱲᱦᱟᱹᱭ ᱠᱟᱱᱟ, ᱱᱩᱠᱩ ᱢᱚᱦᱟᱥᱚᱵᱷᱟ ᱯᱟᱦᱴᱟ ᱠᱷᱚᱱ ᱠᱚ ᱜᱚᱲᱚ ᱟᱠᱚ᱾ ᱟᱵᱚ 2006 ᱵᱚᱱᱟᱫᱷᱤᱠᱟᱨ ᱨᱮᱱᱟᱜ ᱡᱟᱦᱟᱸ ᱦᱚᱨᱟᱛᱮ ᱵᱤᱨ ᱵᱩᱨᱩ ᱵᱟᱧᱪᱟᱣ ᱨᱮᱱᱟᱜ, ᱡᱟᱦᱟᱸ ᱦᱚᱨᱟ ᱨᱮ ᱵᱤᱨ ᱵᱩᱨᱩ ᱵᱟᱧᱪᱟᱣ ᱨᱮᱭᱟᱜ ᱠᱟᱛᱷᱟ ᱢᱮᱱᱟᱜᱼᱟ, ᱚᱱᱮ ᱚᱱᱟ ᱦᱚᱨᱟ ᱛᱮᱜᱮ ᱜᱨᱟᱢ ᱥᱚᱵᱷᱟ ᱵᱮᱱᱟᱣ ᱠᱟᱛᱮ ᱚᱸᱰᱮᱱ ᱠᱚ ᱦᱚᱲ ᱟᱠᱚᱣᱟᱜ ᱦᱚᱠ ᱨᱮᱱᱟᱜ ᱞᱟᱹᱲᱦᱟᱹᱭ ᱟᱠᱚ ᱛᱮᱠᱚ ᱞᱟᱹᱲᱦᱟᱹᱭᱟ᱾ ᱱᱚᱜᱼᱚ ᱱᱚᱣᱟ ᱵᱟᱨᱛᱟ ᱥᱤᱯᱤᱧ ᱤᱫᱤ ᱦᱩᱭᱩᱜᱼᱟ᱾ ᱮᱵᱚᱝ ᱵᱷᱟᱨᱚᱛ ᱱᱚᱣᱟ ᱟᱵᱚ ᱱᱚᱣᱟ ᱢᱚᱦᱟᱥᱚᱵᱷᱟ ᱯᱟᱦᱴᱟ ᱠᱷᱚᱱ ᱥᱚᱢᱯᱩᱨᱱᱚ ᱜᱚᱲᱚ ᱜᱚᱯᱚᱲᱚ ᱠᱚ ᱮᱢᱟ ᱠᱚ᱾